ᱡᱚᱦᱟᱨ ᱜᱮ ᱡᱚᱛᱚ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱪᱷᱩᱴᱤ ᱦᱩᱭᱱᱟ ᱪᱟᱵᱟ ᱟᱨ ᱱᱤᱛᱚᱝ ᱵᱮᱠ ᱴᱩ ᱣᱟᱨᱠ᱾ ᱟᱨᱦᱚᱸ ᱫᱤᱥᱚᱢ ᱠᱷᱚᱱ ᱦᱮᱡ ᱠᱟᱛᱮ ᱞᱟᱜᱟᱛᱟᱨ ᱤᱱᱟᱹ ᱴᱨᱟᱵᱷᱮᱞ ᱤᱧ ᱛᱟᱦᱮᱸᱫ, ᱦᱤᱡᱩᱜ ᱥᱮᱱᱚᱜ, ᱦᱤᱡᱩᱜ ᱥᱮᱱᱚᱜ ᱪᱮ, ᱟᱨ ᱚᱸᱰᱮᱱᱟᱜ ᱫᱟᱜ, ᱱᱚᱰᱮᱱᱟᱜ ᱫᱟᱜ, ᱚᱸᱰᱮᱱᱟᱜ ᱢᱚᱥᱚᱢ, ᱱᱚᱰᱮᱱᱟᱜ ᱢᱚᱥᱚᱢ ᱢᱮᱱᱟᱜ ᱛᱤᱧ᱾ ᱟᱨ ᱤᱧ ᱫᱚ ᱛᱟᱭᱱᱚᱢ ᱨᱩᱣᱟᱹ ᱥᱟᱵ ᱠᱤᱫᱤᱧᱟ᱾ ᱟᱨ ᱟᱯᱮ ᱤᱧᱟᱹᱜ ᱟᱲᱟᱝ ᱛᱮᱦᱚᱸ ᱯᱮ ᱴᱷᱤᱠᱟᱹ ᱫᱟᱲᱮᱭᱟᱜ ᱠᱟᱱᱟ ᱠᱤ ᱤᱧ ᱢᱟᱫᱟ ᱟᱠᱟᱱᱟᱹᱧ ᱛᱤᱱᱟᱹᱜ ᱥᱚᱠᱛᱚ᱾ ᱛᱚ ᱤᱧ ᱡᱮ ᱥᱚᱠᱛᱚ ᱠᱷᱩᱜ ᱠᱟᱹᱱᱟᱹᱧ, ᱥᱚᱠᱛᱚ ᱠᱷᱩᱜ ᱠᱟᱹᱱᱟᱹᱧ, ᱨᱟᱱ ᱡᱚᱢᱮᱫ ᱨᱮᱦᱚᱸᱧ ᱵᱟᱭ ᱠᱚᱢᱚᱜ ᱠᱟᱱᱟ᱾ ᱛᱚ ᱮᱠᱫᱚᱢ ᱦᱟᱞᱚᱛ ᱯᱩᱨᱟᱹ ᱠᱷᱟᱨᱟᱯ ᱟᱠᱟᱱᱟ᱾ ᱮᱱ ᱨᱮᱦᱚᱸ ᱱᱚᱝᱠᱟ ᱛᱮᱜᱮ ᱤᱧ ᱵᱷᱚᱭᱮᱥ ᱳᱵᱷᱟᱨ ᱠᱚ ᱠᱚᱨᱟᱣ ᱠᱮᱜᱼᱟᱹᱧ᱾ ᱟᱨ ᱨᱩᱣᱟᱹᱜ ᱠᱟᱹᱱᱟᱹᱧ ᱥᱚᱠᱛᱚ, ᱯᱞᱤᱡᱽ ᱟᱯᱮ ᱦᱚᱸ ᱟᱯᱮᱭᱟᱜ ᱠᱷᱮᱭᱟᱞ ᱫᱚᱦᱚᱭ ᱯᱮ, ᱦᱳᱭ ᱪᱮ, ᱟᱞᱚ ᱯᱮ ᱨᱩᱣᱟᱹᱜᱼᱟ᱾ ᱛᱚ ᱪᱚᱞᱚ ᱛᱮᱦᱮᱧᱟᱜ ᱵᱞᱚᱜ ᱥᱴᱟᱨᱴ ᱞᱮᱜᱮ ᱵᱚᱱ᱾ ᱚᱱᱟ ᱢᱟᱲᱟᱝ ᱨᱮ ᱱᱚᱰᱮ ᱵᱟᱹᱵᱩ ᱨᱚᱲ ᱠᱟᱱᱟᱭ ᱟᱡᱤᱡ ᱜᱟᱛᱮ ᱥᱟᱶ, ᱯᱟᱛᱟ ᱱᱮᱭ ᱪᱮᱫ ᱠᱚᱪᱚ ᱩᱫᱷᱟᱨ ᱯᱩᱭᱥᱟᱹ ᱠᱚᱭ ᱨᱩᱣᱟᱹᱲᱮ ᱠᱟᱱᱟᱭ᱾ ᱛᱚ ᱤᱧ ᱤᱥᱤᱱᱮᱜ ᱟᱹᱧ ᱟᱫᱨᱚᱠ ᱣᱟᱞᱤ ᱪᱟᱭ᱾ ᱨᱮᱭᱟᱲ ᱦᱚᱸ ᱨᱮᱭᱟᱲ ᱠᱟᱱᱟ ᱟᱨ ᱢᱟᱫᱟ ᱦᱚᱸ ᱢᱟᱫᱟᱜ ᱠᱟᱹᱱᱟᱹᱧ᱾ ᱠᱟᱹᱡ ᱫᱷᱟᱨᱟ ᱜᱮ, ᱰᱷᱮᱨ ᱫᱚ ᱵᱟᱝ ᱜᱮ᱾ ᱧᱮᱞ ᱯᱮ, ᱵᱟᱥ ᱱᱤᱜᱼᱤ ᱱᱤᱱᱟᱹᱜ ᱪᱟᱭ ᱜᱮ ᱧᱩᱭᱮᱜ ᱟᱹᱧ, ᱵᱟᱥ ᱠᱟᱹᱡ ᱫᱷᱟᱨᱟ ᱜᱮ᱾ ᱟᱞᱮ ᱪᱮᱫ ᱡᱟᱦᱟᱸ ᱞᱮᱠᱟ ᱢᱟᱢᱚ ᱚᱲᱟᱜ ᱠᱷᱚᱱ ᱨᱩᱣᱟᱹᱲ ᱮᱱᱟᱞᱮ ᱥᱮ, ᱮᱱᱠᱷᱟᱱ ᱢᱟᱢᱤᱭᱟᱜ ᱛᱟᱵᱤᱭᱚᱛ ᱠᱷᱟᱨᱟᱯ ᱮᱱᱟ, ᱢᱚᱛᱞᱚᱵ ᱢᱟᱲᱟᱝ ᱠᱷᱚᱱ ᱠᱟᱹᱡ ᱠᱟᱹᱡ ᱠᱷᱟᱨᱟᱯ ᱛᱟᱦᱮᱸ ᱞᱮᱱ ᱜᱮᱭᱟ, ᱞᱮᱠᱤᱱ ᱵᱟᱫ ᱨᱮ ᱥᱚᱠᱛᱚ ᱠᱷᱟᱨᱟᱯ ᱮᱱᱟ᱾ ᱚᱱᱟ ᱪᱤᱠᱟᱹ ᱱᱤᱛᱚᱝ ᱫᱚ ᱟᱭᱳ ᱪᱟᱞᱟᱣ ᱠᱟᱱᱟᱭ ᱢᱟᱢᱤᱭᱟᱜ ᱫᱮᱠᱷᱵᱷᱟᱞ ᱞᱟᱹᱜᱤᱫ᱾ ᱮᱠᱪᱩᱭᱮᱞᱤ ᱪᱮᱫ ᱠᱟᱱᱟ ᱥᱮ, ᱛᱮᱦᱮᱧ ᱠᱷᱚᱱ ᱥᱟᱭᱟᱫ 7 ᱥᱟᱞ ᱯᱮᱦᱞᱮ ᱢᱟᱢᱤᱭᱟᱜ ᱚᱯᱟᱨᱮᱥᱚᱱ ᱦᱩᱭ ᱞᱮᱱᱟ ᱛᱟᱦᱮᱸᱫ, ᱮᱱᱠᱷᱟᱱ ᱢᱟᱢᱤ ᱩᱱ ᱡᱚᱦᱚᱜ ᱦᱮᱡ ᱞᱮᱱᱟᱭ, ᱛᱚ ᱢᱟᱢᱤ ᱩᱱᱤᱭᱟᱜ ᱫᱮᱠᱷᱵᱷᱟᱞ ᱠᱚᱨᱟᱣ ᱞᱮᱫ ᱛᱟᱦᱮᱸᱫ ᱟᱹᱰᱤ ᱱᱟᱯᱟᱭ ᱛᱮ᱾ ᱛᱚ ᱚᱱᱟ ᱞᱟᱹᱜᱤᱫ ᱟᱭᱳ ᱪᱟᱞᱟᱣ ᱮᱱᱟᱭ ᱠᱤ ᱢᱟᱢᱤᱭᱟᱜ ᱫᱮᱠᱷᱵᱷᱟᱞ ᱠᱚᱨᱟᱣ ᱢᱟᱭ᱾ ᱛᱚ ᱟᱞᱮ ᱚᱲᱟᱜ ᱨᱮ ᱦᱮᱱᱟᱜ ᱞᱮ ᱮᱠᱞᱟ ᱜᱮ᱾ ᱠᱟᱹᱢᱤ ᱞᱮ ᱦᱟᱹᱴᱤᱧ ᱟᱠᱟᱫᱼᱟ, ᱡᱟᱦᱟᱸ ᱞᱮᱠᱟ ᱢᱟᱹᱭᱟ ᱱᱤᱛᱚᱝ ᱜᱮᱜᱮᱫ ᱠᱟᱱᱟᱭ ᱪᱮ ᱩᱛᱩ, ᱛᱚ ᱢᱟᱹᱭᱟ ᱩᱛᱩ ᱜᱮᱫᱟᱭ ᱟᱨ ᱤᱧ ᱦᱚᱸ ᱩᱛᱩ ᱤᱥᱤᱱᱟᱹᱧ, ᱤᱧ ᱟᱨ ᱫᱟᱹᱞ ᱦᱚᱸ ᱤᱥᱤᱱᱟᱹᱧ ᱦᱟᱸᱜ, ᱟᱨ ᱫᱟᱠᱟ ᱫᱚ ᱱᱟᱦᱟᱜ ᱢᱟᱹᱭᱟ ᱤᱥᱤᱱᱟᱭ᱾ ᱟᱞᱚ ᱚᱱᱠᱟ ᱠᱚᱭᱚᱜ ᱢᱮ᱾ ᱠᱩᱧ ᱵᱟᱲᱟᱜᱼᱟ ᱤᱧ ᱫᱚ ᱯᱟᱛᱟ ᱱᱮᱭ, ᱞᱮᱠᱤᱱ ᱟᱡ ᱜᱮ ᱤᱥᱤᱱ ᱦᱩᱭᱩᱜᱼᱟ ᱱᱟᱦᱟᱜ, ᱦᱟᱹᱴᱤᱧ ᱦᱟᱹᱴᱤᱧ ᱤᱥᱤᱱ ᱦᱩᱭᱩᱜᱼᱟ᱾ ᱤᱧ ᱟᱲᱤᱡᱟᱹᱧ ᱱᱟᱦᱟᱜ, ᱴᱷᱤᱠ ᱜᱮᱭᱟ? ᱟᱨ ᱛᱟᱨᱯᱚᱨᱮ ᱦᱟᱹᱠᱩ ᱱᱟᱦᱟᱜ ᱦᱮᱱᱟᱜ ᱠᱚᱣᱟ, ᱦᱟᱹᱠᱩ ᱫᱚ ᱱᱟᱦᱟᱜ ᱦᱚᱯᱚᱱᱮ ᱤᱥᱤᱱ ᱠᱚᱣᱟᱭ᱾ ᱱᱤᱭᱟᱹ ᱫᱚ ᱠᱟᱛᱷᱟ ᱠᱟᱛᱮ ᱟᱹᱣᱨᱤ ᱪᱟᱵᱟᱜᱼᱟ᱾ 20 ᱴᱟᱠᱟ ᱩᱫᱷᱟᱨ ᱮᱢ ᱟᱠᱟᱫᱮᱭᱟ ᱡᱮ ᱜᱟᱛᱮ ᱠᱮ, ᱟᱨ ᱚᱱᱟᱜᱮ ᱠᱚᱭ ᱠᱟᱱᱟ ᱱᱤᱛᱚᱝ ᱫᱷᱟᱹᱵᱤᱡ ᱨᱮᱦᱚᱸ ᱨᱮᱦᱚᱸ᱾ ᱦᱳᱭ, ᱚᱱᱠᱟ ᱠᱟᱛᱷᱟ ᱜᱮ ᱠᱟᱱᱟ᱾ ᱩᱛᱩ ᱨᱮ ᱟᱞᱮ ᱤᱥᱤᱱᱮᱜᱼᱟ ᱞᱮ ᱱᱟᱦᱟᱜ ᱱᱚᱣᱟ ᱯᱷᱩᱞᱜᱚᱵᱤ, ᱢᱟᱴᱟᱨ, ᱥᱤᱢᱞᱟ ᱢᱤᱨᱪ, ᱵᱤᱱᱥ, ᱟᱞᱩ ᱟᱨ ᱱᱚᱣᱟ ᱪᱮᱫ ᱠᱟᱱᱟ? ᱜᱟᱡᱚᱨ᱾ ᱱᱤᱭᱟᱹ ᱦᱚᱸ ᱢᱤᱠᱥ ᱵᱷᱩᱡᱤᱭᱟ ᱥᱮ ᱵᱚᱱ ᱥᱚᱵᱽᱡᱤᱭᱟᱵᱚᱱ? ᱥᱚᱵᱽᱡᱤ᱾ ᱥᱚᱵᱽᱡᱤ᱾ ᱛᱚ ᱱᱚᱣᱟ ᱥᱚᱵᱽᱡᱤ ᱱᱟᱦᱟᱜ ᱤᱥᱤᱱᱟᱞᱮ᱾ ᱨᱟᱵᱟᱝ ᱫᱤᱱ ᱠᱟᱱᱟ ᱪᱮ? ᱱᱤᱛᱚᱜ ᱨᱟᱵᱟᱝ ᱫᱤᱱ ᱠᱟᱱᱟ ᱪᱮ? ᱮᱱᱠᱷᱟᱱ ᱱᱚᱣᱟ ᱥᱚᱵᱽᱡᱤ ᱠᱚᱜᱮ ᱧᱟᱢᱚᱜ ᱠᱟᱱᱟ᱾ ᱛᱚ ᱡᱚᱛᱚ ᱚᱲᱟᱜ ᱨᱮ ᱤᱧ ᱵᱟᱲᱟᱭ ᱜᱮ ᱱᱟᱦᱟᱜ ᱱᱚᱣᱟ ᱥᱚᱵᱽᱡᱤ ᱜᱮ ᱱᱟᱦᱟᱜ ᱤᱥᱤᱱᱚᱜ ᱠᱟᱱᱟ᱾ ᱱᱤᱭᱟᱹ ᱵᱟᱠᱷᱟᱱ ᱯᱚᱴᱚᱢ ᱠᱚᱵᱤ ᱠᱚ, ᱵᱟᱠᱷᱟᱱ ᱟᱲᱟᱜ ᱠᱚ᱾ ᱟᱨ ᱱᱤᱛᱚᱝ ᱨᱟᱵᱟᱝ ᱫᱤᱱᱟᱜ ᱢᱚᱥᱚᱢᱤ ᱪᱮᱫ ᱠᱟᱱᱟ, ᱵᱷᱮᱡᱤᱴᱮᱵᱚᱞᱥ ᱱᱚᱣᱟ ᱜᱮ ᱠᱟᱱᱟ᱾ ᱛᱚ ᱱᱚᱣᱟ ᱜᱮ ᱤᱥᱤᱱ ᱦᱩᱭᱩᱜ ᱠᱟᱱᱟ᱾ ᱛᱚ ᱚᱱᱟ ᱜᱮ ᱤᱥᱤᱱ ᱠᱟᱱᱟᱞᱮ᱾ ᱤᱥᱤᱱ ᱠᱟᱱᱟᱞᱮ ᱫᱚ ᱵᱟᱝ, ᱜᱮᱜᱮᱫ ᱠᱟᱱᱟᱞᱮ ᱟᱨ ᱤᱥᱤᱱ᱾ ᱟᱨ ᱱᱩᱠᱩ ᱛᱟᱨᱟ ᱤᱧ ᱠᱤᱭᱩᱴ ᱠᱤᱭᱩᱴ ᱵᱟᱦᱟ, ᱛᱤᱱᱟᱹᱜ ᱱᱟᱯᱟᱭ ᱧᱮᱞᱚᱜ ᱠᱟᱱᱟ ᱠᱚ᱾ ᱦᱮᱸ ᱪᱮ? ᱟᱯᱮ ᱦᱚᱸ ᱱᱚᱝᱠᱟᱱᱟᱜ ᱵᱟᱦᱟ ᱠᱚᱯᱮ ᱨᱚᱦᱚᱭ ᱟᱠᱟᱫᱼᱟ ᱥᱮ ᱪᱮᱫ ᱞᱮᱠᱟ? ᱞᱟᱹᱭ ᱧᱚᱜ ᱯᱮ ᱛᱟᱵᱚ᱾ ᱠᱚᱢᱮᱱᱴ ᱢᱟ ᱵᱟᱯᱮ ᱠᱚᱢᱮᱱᱴ ᱫᱚ ᱟᱯᱮ ᱫᱚ᱾ ᱡᱟᱦᱟᱱᱟᱜ ᱜᱮ ᱢᱮᱱ ᱯᱮ, ᱜᱟᱞᱢᱟᱨᱟᱣ ᱵᱚᱱ, ᱛᱚᱵᱮ ᱛᱚ ᱟᱵᱚᱣᱟᱜ ᱛᱟᱞᱟᱨᱮ ᱵᱚᱱᱰᱤᱝ ᱵᱮᱱᱟᱜᱼᱟ᱾ ᱟᱯᱮ ᱵᱟᱲᱟᱭ ᱜᱮᱭᱟ ᱯᱮ ᱤᱧᱟᱹᱜ ᱵᱚᱱᱰᱤᱝ ᱛᱤᱱᱟᱹᱜ ᱠᱮᱴᱮᱡ ᱜᱮ ᱛᱟᱦᱮᱱᱟ ᱦᱚᱲ ᱥᱟᱶ᱾ ᱛᱚ ᱟᱯᱮ ᱤᱧ ᱥᱟᱶ ᱵᱚᱱᱰᱤᱝ ᱵᱮᱱᱟᱣ ᱯᱮ, ᱛᱚ ᱨᱚᱲ ᱟᱵᱚᱱ ᱪᱟᱞᱚ᱾ ये क्या है? क्या हुआ? ᱫᱮᱠᱷᱟᱣ ᱢᱮᱥᱮ᱾ क्या हुआ? ᱫᱩᱲᱩᱵ ᱢᱮ᱾ तो बैठ गया। ᱫᱮᱠᱷᱟᱣ ᱢᱮ ᱪᱮᱫ ᱞᱮᱠᱟᱢ ᱴᱟᱠᱞᱮ ᱟᱠᱟᱱᱟ᱾ ᱦᱮᱸ᱾ ᱧᱮᱞ ᱯᱮ, ᱢᱩᱰᱨᱟᱹ ᱠᱟᱛᱮ ᱦᱮᱡ ᱟᱠᱟᱱᱟᱭ᱾ ᱟᱠᱚ ᱥᱠᱩᱞ ᱨᱮ ᱛᱮᱦᱮᱧ ᱯᱷᱮᱭᱟᱨᱣᱮᱞ ᱠᱟᱱᱟ᱾ ᱛᱚᱵᱮ? ᱚᱱᱟ ᱦᱚᱸ ᱟᱠᱚᱣᱟᱜ ᱦᱚᱸ ᱵᱟᱝ ᱠᱟᱱᱟ, ᱢᱚᱛᱞᱚᱵ 9 ᱥᱴᱮᱱᱰᱟᱨᱰ ᱨᱮ ᱦᱮᱱᱟᱭᱟ, 10 ᱠᱞᱟᱥ ᱠᱚ ᱯᱷᱮᱭᱟᱨᱣᱮᱞ ᱠᱟᱱᱟ, ᱮᱱᱨᱮᱦᱚᱸ ᱟᱡ ᱩᱱᱟᱹᱜ ᱥᱟᱯᱲᱟᱣ ᱟᱠᱟᱱᱟᱭ᱾ ᱚᱸᱰᱮ ᱯᱮ ᱯᱷᱮᱥᱤᱭᱟᱞ ᱠᱚᱦᱚᱸ ᱠᱚᱨᱟᱣ ᱟᱠᱟᱱᱟᱭ, ᱢᱩᱞᱛᱟᱱᱤ ᱢᱤᱴᱴᱤ ᱞᱟᱜᱟᱣ ᱟᱠᱟᱱ ᱦᱚᱞᱟ ᱧᱤᱫᱟᱹ ᱛᱟᱦᱮᱸᱫ᱾ ᱫᱮᱠᱷᱟᱣ ᱢᱮ, ᱫᱮᱠᱷᱟᱣ ᱢᱮ, ᱪᱮᱦᱨᱟ ᱛᱟᱢ ᱛᱤᱱᱟᱹᱜ ᱪᱟᱯᱠᱟᱜ ᱠᱟᱱᱟ᱾ ᱴᱷᱤᱠ ᱜᱮᱭᱟ᱾ ᱴᱷᱤᱠ ᱜᱮᱭᱟ ᱢᱮ᱾ ᱟᱨ ᱱᱩᱭ ᱧᱮᱞᱮ ᱯᱮ ᱪᱮᱫ ᱞᱮᱠᱟ ᱵᱚᱨᱵᱷᱚᱱᱟᱝ ᱜᱤᱛᱤᱡ ᱟᱠᱟᱱᱟᱭ᱾ ᱱᱚᱰᱮ ᱦᱮᱡ ᱠᱚᱜᱼᱟᱭ, ᱟᱞᱮ ᱯᱩᱥᱤ ᱫᱚ ᱵᱟᱝ ᱠᱟᱱᱟᱭ, ᱞᱮᱠᱤᱱ ᱱᱚᱰᱮ ᱦᱮᱡ ᱠᱚᱜᱼᱟᱭ ᱟᱨ ᱜᱤᱛᱤᱡ ᱠᱚᱜᱼᱟᱭ᱾ ᱧᱮᱞᱮ ᱯᱮ, ᱛᱤ ᱛᱟᱭ ᱫᱚ ᱦᱟᱱᱟ ᱯᱟᱥᱴᱟ, ᱡᱟᱸᱜᱟ ᱛᱟᱭ ᱫᱚ ᱱᱚᱣᱟ ᱯᱟᱥᱴᱟ᱾ ᱦᱳᱭ᱾ ᱱᱟᱨᱩᱴᱳ᱾ ᱦᱳᱭ, ᱱᱟᱨᱩᱴᱳ ᱠᱤᱱ ᱧᱩᱛᱩᱢ ᱟᱠᱟᱫᱮᱭᱟ᱾ ᱱᱟᱨᱩᱴᱳ᱾ ᱮ ᱱᱟᱨᱩᱴᱳ᱾ ᱯᱩᱨᱟᱹ ᱡᱮᱰᱮ ᱨᱮ ᱜᱤᱛᱤᱡ ᱴᱷᱤᱠ ᱟᱠᱟᱱᱟᱭ᱾ ᱢᱚᱥᱛ ᱮᱠᱫᱚᱢ᱾ ᱦᱳᱭ, ᱧᱮᱞᱮᱫ ᱢᱮᱭᱟ ᱠᱚ᱾ ᱵᱮᱥ ᱞᱮᱠᱟ ᱜᱤᱛᱤᱡ ᱢᱮ᱾ ᱟᱸᱡᱚᱢᱟᱢ ᱥᱮ ᱵᱟᱝᱜᱮ? ᱢᱟ, ᱢᱮᱛᱟᱭ ᱵᱤᱱ, ᱵᱮᱥ ᱞᱮᱠᱟ ᱜᱤᱛᱤᱡ ᱢᱮ᱾ ᱱᱟᱨᱩᱴᱳ᱾ सो गया। ᱟᱨ ᱩᱱᱤ ᱵᱟᱥ ᱦᱟᱛᱟᱣᱮᱫᱼᱟᱭ ᱥᱟᱱ ᱵᱟᱛ ᱯᱩᱨᱟᱹ ᱢᱚᱥᱛ ᱛᱮ᱾ ᱛᱚ ᱫᱟᱹᱞ ᱤᱥᱤᱱ ᱮᱱᱟ, ᱱᱚᱣᱟ ᱫᱟᱠᱟ ᱤᱥᱤᱱ ᱮᱱᱟ, ᱟᱨ ᱱᱚᱰᱮ ᱤᱧ ᱩᱛᱩ ᱤᱥᱤᱱ ᱠᱟᱹᱱᱟᱹᱧ᱾ ᱱᱚᱜᱼᱚᱭ ᱡᱟᱨᱟ ᱯᱩᱨᱟᱹ ᱥᱤᱵᱤᱞ ᱜᱮ ᱧᱮᱞᱚᱜ ᱠᱟᱱᱟ ᱥᱮ? ᱱᱩᱠᱩ ᱱᱤᱱᱟᱹᱜ ᱦᱩᱰᱤᱧ ᱦᱩᱰᱤᱧ ᱜᱮᱭᱟ ᱠᱚ, ᱦᱟᱹᱠᱩ ᱱᱤᱱᱟᱹᱜ ᱪᱩᱸᱫᱩᱡ ᱪᱩᱸᱫᱩᱡ ᱠᱚ᱾ ᱱᱩᱠᱩ ᱤᱥᱤᱱ ᱫᱚ ᱵᱟᱹᱧ ᱵᱟᱲᱟᱭᱟ᱾ ᱟᱨ ᱤᱥᱤᱱ ᱵᱟᱲᱟ ᱠᱟᱛᱮ ᱫᱚ ᱫᱟᱠᱟ ᱠᱚ ᱡᱚᱢ ᱦᱩᱭᱱᱟ᱾ ᱟᱨ ᱰᱮᱞᱤ ᱵᱞᱚᱜ ᱨᱮᱫᱚ ᱱᱚᱣᱟ ᱠᱚᱸᱰᱮ ᱫᱚ ᱟᱞᱚ ᱮᱠᱥᱯᱮᱠᱴ ᱯᱮ᱾ ᱤᱧ ᱫᱚ ᱚᱲᱟᱜ ᱨᱮᱜᱮ ᱛᱟᱦᱮᱱ ᱠᱷᱟᱱ ᱫᱚ ᱱᱚᱣᱟ ᱠᱚᱜᱮ ᱠᱟᱹᱢᱤ᱾ ᱡᱩᱫᱤ ᱠᱩᱥᱤᱭᱟᱜ ᱠᱟᱱᱟ ᱯᱮ, ᱮᱱᱠᱷᱟᱱ ᱱᱚᱣᱟ ᱵᱷᱤᱰᱤᱭᱳ ᱞᱟᱭᱤᱠ, ᱥᱮᱭᱟᱨ ᱟᱨ ᱥᱟᱵᱥᱠᱨᱟᱭᱤᱵ᱾